ᱛᱮᱦᱮᱧᱟᱜ ᱩᱛᱩ ᱫᱚ ᱪᱮᱫ ᱠᱟᱱᱟ ᱛᱟᱵᱚᱱ? ᱫᱟᱹᱞ ᱩᱛᱩ᱾ ᱛᱮᱦᱮᱧ ᱫᱚ ᱱᱟᱦᱟᱜ ᱫᱟᱹᱞ ᱩᱛᱩ, ᱜᱟᱯᱟ ᱱᱟᱦᱟᱜ ᱵᱚᱸᱜᱟ ᱢᱮᱱᱟᱜ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱦᱟᱴ ᱥᱮᱱ ᱵᱚᱱ ᱪᱟᱞᱟᱜ ᱠᱟᱱᱟ, ᱜᱩᱨᱩᱵᱟᱨ ᱦᱟᱴ᱾ ᱟᱨ ᱧᱮᱞᱮᱫᱼᱟ ᱵᱚᱱ ᱪᱮᱫ ᱠᱚᱠᱚ ᱚᱰᱚᱠ ᱠᱟᱜᱼᱟ ᱟᱨ ᱪᱮᱫ ᱠᱚ ᱱᱟᱦᱟᱜ ᱞᱮ ᱠᱤᱨᱤᱧᱮᱜᱼᱟ, ᱡᱚᱛᱚᱣᱟᱜ ᱵᱷᱤᱰᱤᱭᱳ ᱵᱷᱤᱛᱤᱨ ᱨᱮᱵᱚᱱ ᱴᱷᱤᱠᱟᱹᱭᱟ᱾ ᱟᱨ ᱵᱷᱤᱰᱤᱭᱳ ᱥᱟᱞᱟᱜ ᱡᱩᱲᱟᱹᱣ ᱛᱟᱦᱮᱱ ᱢᱟ, ᱮᱱᱠᱷᱟᱱ ᱡᱚᱛᱚᱣᱟᱜ ᱵᱚᱱ ᱵᱟᱰᱟᱭ ᱫᱟᱲᱮᱭᱟᱜᱼᱟ ᱪᱮᱫ ᱠᱚᱞᱮ ᱠᱤᱨᱤᱧᱮᱜᱼᱟ ᱟᱨ ᱪᱮᱫ ᱠᱚᱵᱚᱱ ᱪᱤᱠᱟᱹᱭᱮᱜᱼᱟ᱾ ᱟᱨ ᱫᱮᱞᱟ ᱵᱚᱱ ᱛᱚᱵᱮ, ᱚᱰᱚᱠ ᱤᱫᱤ ᱞᱮᱱ ᱜᱮᱵᱚᱱ᱾ ᱪᱚᱞᱚ, ᱪᱚᱞᱚ, ᱫᱮᱡᱚᱜ ᱢᱟ᱾ ᱦᱩᱭᱱᱟ? ᱫᱮᱞᱟ ᱵᱚᱱ ᱛᱚᱵᱮ᱾ ᱪᱮᱫ ᱴᱩᱝᱠᱤ ᱠᱚ ᱧᱮᱞ ᱫᱚᱵᱚᱱ ᱚᱰᱚᱠ ᱮᱱᱟ᱾ ᱫᱚᱛᱚ ᱢᱟᱨᱠᱮᱴ ᱠᱚ ᱢᱮᱱᱟᱜᱼᱟ ᱱᱚᱣᱟ ᱠᱚᱨᱮ᱾ ᱫᱚᱛᱚ ᱢᱟᱨᱠᱮᱴ ᱠᱚ ᱱᱚᱣᱟ ᱠᱚᱨᱮ ᱫᱚᱦᱚᱭ᱾ ᱚᱱᱟ ᱠᱚᱨᱮ ᱫᱚ ᱵᱟᱝ, ᱚᱱᱟ ᱫᱚ ᱢᱳᱵᱟᱭᱤᱞ ᱠᱟᱱᱟ᱾ ᱟᱨ ᱱᱚᱛᱮ ᱫᱚ ᱦᱟᱴ ᱥᱮᱫ ᱵᱚᱱ ᱵᱚᱞᱚᱭᱮᱱᱟ, ᱞᱩᱜᱽᱲᱤ ᱦᱟᱴ᱾ ᱠᱤᱱᱛᱩ ᱱᱚᱣᱟ ᱠᱚᱨᱮ ᱫᱚ ᱠᱷᱟᱹᱞᱤ ᱥᱟᱹᱲᱤ ᱫᱚᱠᱟᱱ ᱜᱮ᱾ ᱨᱮᱦᱚᱸ ᱥᱟᱹᱲᱤ ᱫᱚᱠᱟᱱ ᱟᱨ ᱱᱚᱛᱮ ᱨᱮᱦᱚᱸ ᱥᱟᱹᱲᱤ ᱫᱚ ᱡᱟᱹᱠᱤᱴ ᱠᱚᱠᱚ ᱫᱚᱠᱟᱱ ᱟᱠᱟᱫᱼᱟ᱾ ᱡᱟᱹᱠᱤᱴ, ᱥᱟᱭᱟ ᱱᱚᱣᱟ ᱠᱚᱨᱮ ᱫᱚ᱾ ᱟᱨ ᱱᱚᱝᱠᱟ ᱛᱮᱫᱚ ᱞᱩᱜᱽᱲᱤ ᱫᱚᱠᱟᱱ ᱡᱟᱹᱥᱛᱤ ᱢᱮᱱᱟᱜᱼᱟ᱾ ᱱᱚᱜᱼᱚ ᱱᱚᱝᱠᱟ᱾ ᱟᱨ ᱱᱚᱰᱮ ᱫᱚ ᱟᱵᱚ ᱵᱚᱱ ᱵᱟᱪᱷᱟᱣ ᱟᱹᱠᱷᱨᱤᱧ ᱧᱚᱜᱮᱜᱼᱟ ᱵᱚᱱ᱾ 500 ରେ, 500। ପୂଜା ଜିନିଷରେ ଆମେ ବେଶୀ ନାହିଁ ଇଏ କରୁ, ହେଲା? କିଛି ନାହିଁ, ଅସୁବିଧା ନାହିଁ, ପିନ୍ଧି କରି ବି ଘୁରେଇ ପାରିବୁ ତୁଇ। 500 ᱴᱟᱠᱟ ᱱᱟᱦᱟᱜ ᱵᱚᱱ ᱮᱢ ᱠᱮᱜᱼᱟ᱾ ବୁଝିଲୁ ବାବୁ? ପୂଜା ᱱᱚᱣᱟ ᱫᱚ ᱤᱭᱟᱹ ᱠᱟᱱᱟ᱾ ᱛᱚ, ᱱᱚᱰᱮ ᱦᱚᱸ ᱱᱟᱜ ᱥᱟᱹᱲᱤ ᱵᱚᱱ ᱠᱤᱨᱤᱧ ᱠᱮᱜᱼᱟ᱾ ᱤᱱᱟᱹ ᱯᱚᱨᱮ ᱱᱟᱜ ᱚᱱᱛᱮ ᱢᱟᱨᱠᱮᱴ ᱠᱚᱵᱚᱱ ᱧᱮᱞ ᱵᱟᱲᱟ ᱧᱚᱜᱟ᱾ ᱟᱨ ᱫᱮᱞᱟ ᱵᱚᱱ ᱚᱱᱛᱮ ᱢᱟᱨᱠᱮᱴ ᱥᱮᱫ ᱵᱚᱱ ᱵᱚᱞᱚ ᱞᱮᱱ ᱜᱮ, ᱪᱮᱫ ᱠᱚᱠᱚ ᱟᱹᱜᱩ ᱠᱟᱜᱼᱟ ᱵᱚᱱ ᱧᱮᱞ ᱧᱚᱜᱟ᱾ ᱱᱚᱣᱟ ᱠᱚᱨᱮ ᱡᱚᱛᱚ ᱥᱟᱹᱲᱤ ᱠᱚ ᱵᱟᱪᱷᱟᱣᱮᱜᱼᱟ᱾ ᱱᱚᱣᱟ ᱠᱚᱨᱮ ᱦᱚᱸ ᱫᱚᱛᱚ ᱫᱚᱠᱟᱱ, ᱰᱮᱠᱪᱤ ᱠᱚ, ᱜᱷᱟᱜᱽᱨᱟ ᱠᱚ, ᱠᱟᱸᱥᱟ ᱜᱷᱟᱜᱽᱨᱟ ᱠᱚ ᱢᱮᱱᱟᱜᱼᱟ, ᱦᱟᱸᱰᱟ ᱠᱚ ᱢᱮᱱᱟᱜᱼᱟ᱾ ᱟᱨ ᱱᱚᱣᱟ ᱠᱚᱨᱮ ᱫᱚ ᱵᱟᱠᱥᱟ, ᱯᱟᱛᱲᱟ ᱠᱚᱦᱚᱸ ᱢᱮᱱᱟᱜᱼᱟ᱾ ᱟᱨ ᱱᱚᱣᱟ ᱠᱚᱨᱮ ᱫᱚ ᱠᱟᱪᱟ ᱫᱷᱩᱛᱤ ᱠᱚ, ᱫᱷᱩᱛᱤ ᱥᱟᱹᱲᱤ ᱥᱟᱱᱛᱟᱲ ᱨᱮᱱᱟᱜ ᱡᱚᱛᱚᱣᱟᱜ ᱢᱮᱱᱟᱜᱼᱟ ᱱᱚᱛᱮ ᱨᱮ᱾ ᱥᱟᱹᱲᱤ ᱫᱚᱠᱟᱱ᱾ ᱵᱤᱞᱟᱹᱛᱤ᱾ ᱦᱟᱯᱮ ᱫᱟᱬᱟ ᱵᱟᱲᱟ ᱧᱚᱜ ᱞᱮᱜᱮ ᱵᱚᱱ᱾ ᱵᱤᱞᱟᱹᱛᱤ᱾ ᱱᱚᱣᱟ ᱠᱚᱨᱮ ᱵᱤᱞᱟᱹᱛᱤ ᱜᱮ᱾ ᱟᱨ ᱥᱤᱛᱩᱝ ᱠᱟᱱᱟ ᱟᱹᱰᱤ ᱡᱳᱨ, ᱦᱮᱸ ᱪᱮ ᱢᱟᱹᱭ? ᱠᱟᱨᱩᱭᱞᱟ, ᱯᱚᱴᱚᱞ᱾ ᱟᱹᱰᱤ ᱠᱚᱲᱟ ᱩᱫᱽᱜᱟᱹᱨ ᱵᱩᱡᱷᱟᱹᱜ ᱠᱟᱱᱟ᱾ ᱞᱟᱹᱭ ᱥᱟᱵᱚᱱ᱾ ᱛᱤᱱᱟᱹᱜ ᱠᱟᱛᱮ ᱱᱚᱣᱟ ᱫᱚ? ᱱᱚᱣᱟ ᱫᱚ ᱪᱮᱫ ᱥᱟᱵᱚᱱ ᱦᱮᱸᱫᱮ ᱜᱮᱭᱟ? ᱱᱩᱠᱩ ᱦᱩᱰᱤᱧ ᱠᱚ? ᱛᱤᱱᱟᱹᱜ ᱛᱮ ᱱᱚᱣᱟ? ᱫᱮ, ᱢᱤᱫᱴᱟᱝ ᱮᱢᱚᱜ ᱵᱤᱱ᱾ ᱚᱱᱮ ᱚᱱᱟ ᱠᱟᱞᱟᱨ᱾ ᱦᱳᱭ᱾ ᱥᱟᱵᱚᱱ ᱚᱱᱠᱟ ᱜᱮ ᱮᱢᱚᱜ ᱵᱤᱱ᱾ 10 ᱴᱟᱠᱟ ᱠᱟᱛᱮ ᱱᱩᱠᱩ᱾ ᱟᱨ ᱱᱩᱠᱩ ᱫᱚ ᱛᱤᱱᱟᱹᱜ ᱛᱮ ᱱᱩᱠᱩ? ᱚ᱾ ᱠᱮᱴᱮᱡ ᱜᱮᱭᱟ ᱠᱚ ᱪᱮ? ᱚ, ᱴᱷᱤᱠ ᱜᱮᱭᱟ ᱠᱚ᱾ ᱴᱷᱤᱠ᱾ ᱴᱷᱤᱠ ᱜᱮᱭᱟ᱾ ᱱᱚᱣᱟ ᱠᱚᱨᱮ ᱢᱟ ᱡᱚᱱᱚᱜ ᱠᱚ ᱢᱮᱱᱟᱜᱼᱟ᱾ ᱡᱚᱱᱚᱜ ᱠᱚ᱾ ᱱᱚᱣᱟ ᱠᱚᱨᱮ ᱫᱚ ᱡᱚᱛᱚ᱾ ᱡᱚᱛᱚ ᱠᱚ ᱢᱮᱱᱟᱜᱼᱟ᱾ ᱱᱚᱝᱠᱟ ᱛᱮᱵᱚᱱ ᱦᱮᱡ ᱮᱱᱟ ᱪᱮ? ᱦᱮᱸ᱾ ᱪᱟᱛᱚᱢ ᱠᱚ ᱢᱮᱱᱟᱜᱼᱟ, ᱚᱱᱟ ᱠᱚ ᱫᱚᱠᱟᱱ, ᱥᱟᱹᱲᱤ ᱫᱚᱠᱟᱱ᱾ ᱱᱚᱛᱮ ᱫᱚ ᱵᱟᱡᱟᱨ᱾ ᱫᱮᱞᱟ, ᱚᱸᱰᱮ ᱵᱚ ᱪᱟᱞᱟᱜᱼᱟ ᱪᱮ ᱜᱟᱹᱰᱤ ᱵᱚ ᱟᱹᱜᱩᱭᱟ? ᱟᱨ ᱪᱮᱫ ᱮᱢ ᱦᱟᱛᱟᱣᱟ ᱛᱮ? ᱛᱚ ᱟᱨ ᱦᱟᱴ ᱠᱷᱚᱱ ᱫᱚ ᱱᱟᱦᱟᱜ ᱵᱚᱱ ᱨᱩᱣᱟᱹᱲ ᱮᱱᱟ᱾ ᱥᱤᱛᱩᱝ ᱠᱟᱱᱟ ᱟᱹᱰᱤ ᱡᱳᱨ, ᱟᱞᱮ ᱢᱟ ᱱᱚᱜᱼᱚᱭ 12ᱴᱟ ᱞᱮᱠᱟ ᱜᱩᱴᱟᱹᱭ ᱞᱮᱠᱟ ᱞᱮ ᱪᱟᱞᱟᱣ ᱠᱟᱱᱟ, 12ᱴᱟ ᱜᱩᱴᱟᱹᱭ ᱞᱮᱠᱟ᱾ ᱮᱱᱠᱷᱟᱱ ᱟᱹᱰᱤ ᱥᱚᱠᱛᱚ ᱥᱤᱛᱩᱝ ᱠᱟᱱᱟ, ᱥᱤᱛᱩᱝ ᱦᱚᱸ, ᱟᱨ ᱠᱤᱨᱤᱧ ᱵᱟᱲᱟ ᱦᱚᱸ ᱦᱩᱭᱱᱟ, ᱠᱚᱢ ᱫᱷᱟᱨᱟ ᱵᱚᱱ ᱠᱤᱨᱤᱧ ᱠᱮᱫ ᱫᱚ᱾ ᱟᱨ ᱚᱱᱟ ᱵᱟᱵᱟ ᱛᱟᱹᱠᱤᱱ ᱠᱤᱱ ᱪᱟᱞᱟᱜᱼᱟ, ᱚᱱᱟ ᱠᱷᱟᱹᱛᱤᱨ ᱛᱮ ᱱᱟᱦᱟᱜ ᱟᱞᱮ ᱫᱚ ᱟᱬᱜᱟᱛ ᱫᱷᱟᱨᱟ ᱞᱮ ᱨᱩᱣᱟᱹᱲ ᱦᱮᱡ ᱮᱱᱟ᱾ ᱟᱨ ᱫᱮᱞᱟ ᱵᱚᱱ ᱛᱚ ᱚᱲᱟᱜ ᱵᱚᱱ ᱥᱮᱴᱮᱨ ᱞᱮᱱ ᱜᱮ, ᱤᱱᱟᱹ ᱯᱚᱨ ᱱᱟᱦᱟᱜ ᱵᱟᱫ ᱵᱟᱹᱠᱤ ᱫᱚ ᱟᱨᱚ᱾ ᱛᱚ ᱚᱱᱮ ᱚᱱᱠᱟ ᱦᱟᱴ ᱠᱷᱚᱱ ᱫᱚᱵᱚᱱ ᱨᱩᱣᱟᱹᱲ ᱦᱮᱡ ᱮᱱᱟ᱾ ᱟᱨ ᱢᱤᱫᱴᱤᱡ ᱥᱟᱹᱲᱤ ᱵᱚᱱ ᱟᱹᱜᱩ ᱠᱮᱜᱼᱟ ᱟᱨ ᱢᱤᱫᱴᱤᱡ ᱥᱟᱵᱚᱱ, ᱦᱩᱰᱤᱧ ᱫᱷᱟᱨᱟ ᱥᱟᱵᱚᱱ ᱫᱚ ᱱᱮᱜᱼᱮ ᱱᱤᱭᱟᱹ᱾ ᱟᱨ ᱥᱟᱹᱲᱤ 500 ᱛᱮ ᱟᱹᱜᱩ ᱦᱩᱭᱱᱟ᱾ ᱛᱚ ᱚᱱᱟ ᱫᱚ ᱱᱟᱦᱟᱜ ᱜᱟᱯᱟ ᱞᱟᱹᱜᱤᱫ ᱱᱟᱦᱟᱜ, ᱜᱟᱯᱟ ᱵᱚᱸᱜᱟ ᱠᱚ ᱦᱩᱭᱩᱜᱼᱟ ᱛᱚ, ᱮᱱᱠᱷᱟᱱ ᱜᱟᱯᱟ ᱞᱟᱹᱜᱤᱫ ᱵᱚ ᱠᱤᱨᱤᱧ ᱟᱠᱟᱫ ᱱᱟᱦᱟᱜ ᱛᱮᱦᱮᱧ ᱨᱮᱜᱮ᱾ ᱟᱨ ᱮᱴᱟᱜ ᱞᱮᱠᱟᱱᱟᱜ ᱢᱟ ᱦᱚᱨᱚᱜ ᱜᱟᱱ ᱫᱚ ᱜᱟᱱᱚᱜ ᱜᱮᱭᱟ, ᱟᱫᱚ ᱯᱩᱸᱰᱟᱜ ᱱᱟᱦᱟᱜ ᱠᱤᱨᱤᱧ ᱟᱠᱟᱫᱼᱟ ᱵᱚᱸᱜᱟ ᱵᱟᱠᱷᱨᱟ ᱫᱚ᱾ ᱟᱪᱪᱷᱟ, ᱴᱷᱤᱠ ᱜᱮᱭᱟ, ᱛᱚᱵᱮ ᱫᱟᱠᱟ ᱠᱚᱵᱚ ᱡᱚᱢ ᱞᱮᱜᱮ, ᱤᱱᱟᱹ ᱯᱚᱨᱮ ᱱᱟᱦᱟᱜ ᱟᱨᱦᱚᱸ ᱵᱚᱱ ᱠᱟᱛᱷᱟᱜᱼᱟ᱾ ᱪᱮᱫ ᱮᱢ ᱠᱟᱹᱢᱤ ᱠᱟᱱᱟ? ᱪᱮᱫ ᱦᱚᱸ, ᱫᱟᱠᱟ ᱠᱚᱧ ᱪᱚᱸᱫᱟᱭ ᱞᱟᱹᱜᱤᱫ᱾ ᱟᱨ ᱫᱟᱠᱟ ᱠᱚ ᱪᱚᱸᱫᱟᱭ ᱞᱟᱹᱜᱤᱫ ᱫᱚ᱾ ᱟᱨ ᱡᱮ ᱡᱟᱦᱟᱨ ᱦᱟᱱᱛᱮ ᱱᱟᱛᱮ ᱵᱤᱡᱤ ᱨᱮᱜᱮ ᱢᱮᱱᱟᱜ ᱞᱮᱭᱟ᱾ ᱱᱩᱠᱤᱱ ᱫᱚ ᱱᱚᱛᱮ ᱨᱮᱠᱤᱱ ᱮᱱᱮᱡ ᱡᱚᱝ ᱠᱟᱱᱟ, ᱱᱩᱠᱤᱱ ᱛᱟᱨᱟ ᱮᱱᱮᱡ ᱡᱚᱝ ᱫᱚ ᱠᱷᱮᱲᱚᱜ ᱟᱹᱠᱤᱱ ᱱᱚᱛᱮ ᱨᱮ᱾ ᱟᱨ ᱦᱮᱸ, ᱠᱷᱟᱛᱚᱢ ᱦᱚ ᱜᱮᱭᱟ᱾ ᱱᱚᱛᱮ ᱨᱮᱠᱤᱱ ᱠᱷᱮᱲᱚᱜ ᱛᱟᱦᱮᱸ ᱫᱚ᱾ ᱟᱨ ᱚᱱᱛᱮ ᱨᱮᱫᱚ ᱵᱟᱵᱟ ᱛᱟᱠᱚ ᱢᱮᱱᱟᱜ ᱠᱚᱣᱟ, ᱟᱭᱳ ᱛᱟᱠᱚ ᱠᱚ ᱪᱮᱫ ᱠᱚ ᱪᱤᱠᱟᱹᱜᱼᱟ, ᱩᱱᱠᱩ ᱦᱚᱸᱵᱚᱱ ᱧᱮᱞ ᱠᱚᱣᱟ᱾ ᱱᱚᱛᱮ ᱨᱮᱫᱚ ᱠᱚ ᱫᱩᱲᱩᱵ ᱵᱟᱲᱟ ᱟᱠᱟᱱᱟ ᱵᱟᱵᱟ ᱛᱟᱠᱚ ᱠᱚ, ᱟᱨ ᱟᱭᱳ ᱛᱟᱠᱚ ᱫᱚ ᱩᱱᱠᱩ ᱛᱟᱨᱟ ᱜᱩᱨᱤᱡᱮᱜᱼᱟ ᱠᱚ ᱜᱟᱯᱟ ᱵᱟᱠᱷᱨᱟ᱾ ᱜᱟᱯᱟ ᱱᱟᱜ ᱵᱚᱸᱜᱟ ᱦᱩᱭᱩᱜᱼᱟ ᱛᱚ, ᱚᱱᱟ ᱠᱷᱟᱹᱛᱤᱨ ᱡᱳᱨᱥᱳᱨ ᱜᱩᱨᱤᱡ ᱪᱟᱹᱞᱩ ᱟᱠᱟᱱᱟ᱾ ᱱᱤᱛᱚᱜ ᱫᱚ ᱱᱟᱜ ᱟᱹᱭᱩᱵ ᱵᱮᱲᱟ ᱠᱟᱱᱟ ᱱᱚᱣᱟ ᱠᱚᱫᱚ᱾ ᱵᱟᱵᱟ ᱛᱟᱠᱚ ᱫᱚ ᱚᱱᱟ ᱠᱚᱨᱮ ᱠᱚ ᱫᱩᱲᱩᱵ ᱟᱠᱟᱱ ᱠᱚ ᱛᱟᱨᱟ, ᱟᱨ ᱦᱚᱯᱚᱱ ᱟᱭᱳ ᱫᱚ ᱜᱩᱨᱤᱡᱮᱜᱼᱟᱭ, ᱟᱭᱳ ᱦᱚᱸᱭ ᱜᱩᱨᱤᱡᱮᱜᱼᱟ᱾ ᱟᱨ ᱵᱟᱹᱦᱩ ᱫᱚ ᱦᱟᱱᱛᱮ ᱫᱟᱠᱟᱭ ᱪᱚᱸᱫᱟ ᱟᱠᱟᱫᱼᱟ ᱩᱱᱤ ᱫᱚ᱾ ᱱᱚᱣᱟ ᱠᱚᱨᱮ ᱠᱚ ᱫᱩᱲᱩᱵ ᱟᱠᱟᱱ ᱵᱟᱵᱟ ᱛᱟᱠᱚ ᱫᱚ ᱱᱩᱠᱩ ᱠᱚ᱾ ᱱᱚᱛᱮ ᱨᱮ ᱜᱩᱨᱤᱡᱮᱜᱼᱟᱭ᱾ ᱩᱱᱤ ᱵᱟᱱᱟ ᱦᱚᱲ ᱠᱤᱱ ᱜᱩᱨᱤᱡᱮᱜᱼᱟ ᱛᱟᱹᱠᱤᱱ᱾ ᱵᱤᱴᱤ ᱫᱚ ᱚᱱᱛᱮ ᱨᱮ ᱢᱮᱱᱟᱭᱟ᱾ ᱢᱟᱥᱮᱱᱟᱜ ᱟᱹᱪᱩᱨ ᱢᱮᱥᱮ᱾ ᱦᱟᱯᱳᱭ ᱥᱮ, ᱦᱟᱯᱳᱭᱮᱢ᱾ ᱦᱟᱯᱳᱭ᱾ ᱟᱨ ᱚᱱᱠᱟ ᱪᱟ ᱦᱟᱯᱳ᱾ ᱟᱪᱪᱷᱟ, ᱵᱟᱭ ᱜᱟᱱᱚᱜᱼᱟ᱾ ᱠᱟᱭ ᱜᱮ, ᱠᱟᱭ ᱜᱮ᱾ ᱢᱟᱥᱮ, ᱟᱨ ᱢᱤᱫᱴᱮᱱ ᱢᱟ᱾ ᱜᱩᱨᱤᱡ ᱦᱩᱭ ᱠᱮᱜᱼᱟ ᱵᱤᱱ? ᱜᱩᱨᱤᱡ ᱦᱩᱭ ᱠᱮᱜᱼᱟ᱾ ᱠᱚᱢᱯᱞᱤᱴ ᱠᱮᱜᱼᱟ ᱵᱤᱱ ᱚᱱᱛᱮ ᱨᱮ, ᱦᱮᱸ? ᱦᱮᱸ᱾ ᱟᱨ ᱱᱚᱛᱮ ᱨᱮᱦᱚᱸ ᱵᱟᱹᱦᱩᱭ ᱪᱷᱩᱴᱟᱹᱣ ᱠᱟᱱᱟ᱾ ᱱᱚᱛᱮ ᱨᱮ ᱱᱩᱭ ᱪᱮᱫ ᱮ ᱪᱤᱠᱟᱹᱭᱟ, ᱧᱮᱞ ᱞᱮᱜᱮ ᱵᱚᱱ᱾ ᱟᱢ ᱫᱚ ᱱᱚᱛᱮ ᱨᱮ ᱪᱮᱫ ᱮᱢ ᱪᱤᱠᱟᱹᱭᱟ? ᱤᱧ ᱜᱩᱨᱤᱡᱮᱜᱼᱟ᱾ ᱟᱨ ᱱᱩᱭ ᱦᱚᱸ ᱱᱚᱛᱮ ᱨᱮ, ᱢᱟᱱᱮ ᱦᱟᱱᱛᱮ ᱨᱮᱫᱚ ᱠᱤᱱ ᱜᱩᱨᱤᱡᱮᱜᱼᱟ ᱟᱭᱳ ᱛᱟᱹᱠᱤᱱ ᱵᱟᱦᱨᱮ ᱥᱮᱫ ᱨᱮ, ᱟᱨ ᱱᱩᱭ ᱫᱚ ᱱᱚᱰᱮ ᱯᱳᱪᱷᱟᱭᱮᱜᱼᱟᱭ᱾ ᱟᱨ ᱛᱮᱦᱮᱧᱟᱜ ᱩᱛᱩ ᱫᱚ ᱪᱮᱫ ᱠᱟᱱᱟ ᱛᱟᱵᱚᱱ? ᱫᱟᱹᱞ ᱩᱛᱩ᱾ ᱛᱮᱦᱮᱧ ᱫᱚ ᱱᱟᱦᱟᱜ ᱫᱟᱹᱞ ᱩᱛᱩ, ᱜᱟᱯᱟ ᱱᱟᱦᱟᱜ ᱵᱚᱸᱜᱟ ᱢᱮᱱᱟᱜ ᱛᱚ, ᱮᱱᱠᱷᱟᱱ ᱫᱚ ᱟᱭᱥᱮ ᱡᱚᱢ ᱠᱚᱢᱟ ᱵᱟᱭ ᱜᱟᱱᱚᱜᱼᱟ᱾ ᱛᱚ ᱛᱮᱦᱮᱧᱟᱜ ᱫᱚ ᱱᱟᱦᱟᱜ ᱫᱟᱹᱞ ᱵᱚᱱ ᱩᱛᱩᱭᱮᱜᱼᱟ᱾ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱩᱠᱩᱱ ᱠᱟᱱᱟᱭ᱾ ᱪᱮᱫ ᱮᱢ ᱪᱤᱠᱟᱹᱭᱮᱫ ᱛᱟᱦᱮᱸᱫ? कुछ नहीं। ᱦᱮᱸ? घूम कर। ᱟᱪᱪᱷᱟ, ᱟᱨ ᱛᱚ ᱚᱱᱮ ᱚᱱᱠᱟ ᱞᱮ ᱠᱟᱹᱢᱤ ᱵᱟᱲᱟᱭᱮᱫᱼᱟ, ᱜᱟᱯᱟ ᱱᱟᱦᱟᱜ ᱵᱚᱸᱜᱟ ᱢᱮᱱᱟᱜᱼᱟ ᱛᱚ, ᱚᱱᱟ ᱠᱷᱟᱹᱛᱤᱨ ᱛᱮ ᱚᱱᱠᱟ ᱵᱟᱦᱨᱮ ᱥᱮᱫ ᱠᱚ ᱜᱩᱨᱤᱡ ᱵᱟᱲᱟ ᱦᱩᱭᱩᱜ ᱠᱟᱱᱟ᱾ ᱟᱨ ᱦᱟᱴ ᱠᱚ ᱪᱟᱞᱟᱣ ᱦᱩᱭ ᱞᱮᱱᱟ, ᱚᱱᱟ ᱯᱩᱸᱰ ᱥᱟᱹᱲᱤ ᱠᱚ ᱚᱱᱟ ᱵᱟᱠᱷᱨᱟ ᱜᱮ ᱟᱹᱜᱩ ᱦᱩᱭ ᱠᱟᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱡᱩᱫᱤ ᱵᱷᱤᱰᱤᱭᱳ ᱵᱚᱱ ᱠᱩᱥᱤᱭᱟᱫᱟ, ᱮᱱᱠᱷᱟᱱ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱟᱨ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾